ᱜᱟᱛᱮ ᱠᱚ, ᱨᱤᱠᱩᱭᱮᱥᱴ ᱛᱟᱦᱮᱸᱭᱮᱱᱟ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ, ᱵᱟᱠᱷᱟᱡ ᱱᱚᱣᱟ ᱵᱷᱤᱰᱤᱭᱳ ᱨᱮᱱᱟᱜ ᱜᱟᱵᱮ ᱛᱮ ᱵᱟᱯᱮ ᱵᱩᱡᱽ ᱫᱟᱲᱮᱭᱟᱜᱼᱟ᱾ ᱠᱩᱥᱤᱭᱟᱜ ᱠᱷᱟᱡ ᱯᱮ ᱢᱤᱫᱴᱟᱝ ᱞᱟᱭᱤᱠ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱡᱷᱚᱛᱚ ᱦᱚᱲ ᱠᱚ ᱞᱟᱹᱭ ᱮᱫᱟ, ᱟᱢ ᱢᱟᱢ ᱪᱚᱨᱚᱠ ᱜᱮᱭᱟ, ᱨᱩᱯ ᱜᱩᱱ ᱛᱮᱫᱚ ᱚᱵᱷᱟᱵᱽ ᱵᱟᱹᱱᱩᱜ ᱢᱮᱭᱟ᱾ ᱡᱷᱚᱛᱚ ᱦᱚᱲ ᱠᱚ ᱞᱟᱹᱭ ᱮᱫᱟ, ᱟᱢ ᱢᱟᱢ ᱪᱚᱨᱚᱠ ᱜᱮᱭᱟ, ᱨᱩᱯ ᱜᱩᱱ ᱛᱮᱫᱚ ᱚᱵᱷᱟᱵᱽ ᱵᱟᱹᱱᱩᱜ ᱢᱮᱭᱟ, ᱱᱟᱯᱟᱭ ᱱᱟᱯᱟᱭ ᱠᱚᱲᱟᱢ ᱧᱟᱢ ᱫᱟᱲᱮᱭᱟᱠᱚᱣᱟ᱾ ᱩᱱᱠᱩ ᱚᱠᱚᱭᱮ ᱵᱩᱡᱷᱟᱹᱣ ᱠᱚᱣᱟ? ᱩᱱᱠᱩ ᱚᱠᱚᱭᱮ ᱵᱩᱡᱷᱟᱹᱣ ᱠᱚᱣᱟ? ᱫᱩᱞᱟᱹᱲ ᱫᱚ ᱨᱩᱯ ᱜᱩᱱ ᱟᱨ ᱪᱮᱦᱨᱟ ᱧᱮᱞ ᱛᱮᱫᱚ ᱵᱟᱝ ᱦᱩᱭᱩᱜᱼᱟ᱾ ᱤᱧᱟᱹᱜ ᱫᱚ ᱵᱟᱨᱭᱟ ᱢᱮᱫ, ᱢᱤᱫᱴᱟᱝ ᱢᱮᱫ ᱛᱮᱫᱚ ᱤᱧᱤᱡ ᱫᱩᱞᱟᱹᱲᱤᱭᱟᱹᱧ ᱧᱮᱞᱮᱭᱟ ᱟᱨ ᱢᱤᱫᱴᱟᱝ ᱢᱮᱫ ᱛᱮᱫᱚ ᱤᱧᱨᱮᱱ ᱯᱷᱮᱢᱤᱞᱤᱧ ᱧᱮᱞ ᱠᱚᱣᱟ᱾ ᱪᱟᱸᱫᱚ ᱵᱚᱸᱜᱟ ᱯᱮᱭᱟ ᱢᱮᱫ ᱫᱚ ᱵᱟᱭ ᱮᱢ ᱠᱟᱫᱤᱧᱟ, ᱡᱟᱦᱟᱸ ᱛᱮᱫᱚ ᱤᱧ ᱤᱧ ᱛᱤᱧ ᱧᱮᱞᱚᱜᱼᱟ᱾ ᱦᱮᱸ, ᱤᱧ ᱤᱧ ᱛᱤᱧ ᱧᱮᱞᱚᱜᱼᱟ᱾